সকলোকে একেলগে দি দিব। অৰ্থাৎ জুন মাহত, জুন, জুলাই, আগষ্ট এজন মানুহে 5 কেজিকৈ পায়, 5 কেজিৰ পৰিৱৰ্তে আমি 15 কেজি দি দিম, যাতে জুন, জুলাই, আগষ্ট, নেক্সট ছেপ্টেম্বৰত পাব। চ' 3 মাহৰ নেশ্যনেল ᱛᱚ ᱛᱮᱦᱮᱧ ᱫᱚ ᱪᱮᱫ ᱮᱢ ᱢᱮᱱᱟ, ᱨᱮᱥᱚᱱ ᱪᱟᱣᱞᱮ ᱟᱹᱜᱩᱧ ᱢᱚᱦᱰᱟᱣ ᱠᱟᱱᱟ᱾ BPL᱾ BPL ᱱᱚᱜᱼᱚᱭ ᱠᱟᱨᱰ ᱤᱧ ᱴᱷᱮᱱ ᱢᱮᱱᱟᱜ ᱜᱮᱭᱟ, ᱡᱟᱦᱟᱸ ᱫᱚ ᱟᱥᱟᱢ ᱨᱮᱱ CM ᱢᱩᱠᱷᱭᱚᱢᱚᱱᱛᱨᱤᱭᱟᱜ ᱱᱤᱨᱫᱮᱥ ᱞᱮᱠᱟᱛᱮ 1 ᱡᱩᱱ ᱠᱷᱚᱱ ᱢᱮᱱᱫᱚ 3 ᱪᱟᱸᱫᱳ ᱨᱮᱭᱟᱜ ᱪᱟᱣᱞᱮ ᱠᱚ ᱮᱢᱟ ᱠᱚ ᱠᱟᱱᱟ ᱵᱚᱞᱮ᱾ ᱟᱪᱪᱷᱟ, ᱛᱤᱱᱟᱹᱜ ᱦᱚᱲ ᱢᱮᱱᱟᱜ ᱯᱮᱭᱟ ᱞᱤᱥᱴ ᱨᱮ? ᱟᱞᱮ ᱴᱳᱴᱟᱞ ᱞᱤᱥᱴ ᱞᱮᱠᱟᱛᱮ ᱥᱟᱛ ᱡᱚᱱ ᱢᱮᱱᱟᱜ ᱞᱮᱭᱟ᱾ ᱟᱫᱚ ᱫᱤᱥᱟᱹᱭᱟᱹᱧ ᱤᱧ ᱞᱟᱦᱟ ᱠᱚᱝᱜᱨᱮᱥ ᱥᱚᱨᱠᱟᱨ ᱛᱟᱦᱮᱸ ᱠᱟᱱ ᱨᱮ ᱟᱥᱟᱢ ᱨᱮ, ᱩᱱ ᱚᱠᱛᱮ ᱫᱚ ᱤᱧ ᱛᱤᱣᱤᱧ ᱛᱤᱧ ᱟᱹᱜᱩᱭᱮᱫ ᱠᱟᱱ ᱛᱟᱦᱮᱱᱟ ᱥᱟᱛ ᱡᱚᱱᱟᱜ᱾ ᱢᱮᱱᱫᱚ ᱢᱤᱫ 2 ᱠᱮᱡᱤ ᱜᱮ, 1 ᱠᱮᱡᱤ ᱫᱷᱟᱹᱵᱤᱡ ᱦᱚᱧ ᱟᱹᱜᱩ ᱠᱟᱜᱼᱟ, ᱢᱤᱫ ᱦᱚᱲ ᱨᱮ 1 ᱠᱮᱡᱤ, ᱛᱚᱵᱮ ᱥᱟᱛ ᱡᱚᱱᱟ ᱠᱷᱟᱡ 7 ᱠᱮᱡᱤ᱾ ᱟᱨ ᱢᱤᱫ ᱛᱮᱦᱚᱧ ᱟᱹᱜᱩ ᱠᱟᱜᱼᱟ ᱢᱤᱫ ᱦᱚᱲ ᱨᱮ 2 ᱠᱮᱡᱤ ᱠᱷᱟᱡ 14 ᱠᱮᱡᱤ᱾ ᱱᱚᱝᱠᱟ ᱦᱚᱸ ᱚᱱᱟ ᱫᱚ ᱪᱟᱸᱫᱚ ᱪᱟᱸᱫᱚ ᱞᱮ ᱧᱟᱢᱮᱫ ᱠᱟᱱ ᱛᱟᱦᱮᱱᱟ᱾ ᱟᱨ ᱱᱤᱛᱚᱜ ᱤᱧ, ᱦᱮᱸ᱾ ᱟᱪᱪᱷᱟ, ᱱᱤᱛᱚᱜ ᱛᱤᱱᱟᱹᱜ ᱫᱤᱱ ᱨᱮᱭᱟᱜ ᱯᱮ ᱧᱟᱢᱟ? ᱱᱤᱛᱚᱜ ᱢᱩᱠᱷᱭᱚᱢᱚᱱᱛᱨᱤ ᱱᱤᱨᱫᱮᱥ ᱞᱮᱠᱟᱛᱮ ᱵᱟᱝᱢᱟ ᱥᱳᱥᱟᱞ ᱢᱤᱰᱤᱭᱟ ᱨᱮᱧ ᱧᱮᱞ ᱟᱠᱟᱫ ᱥᱮ ᱢᱤᱫ ᱵᱟᱨ ᱱᱤᱭᱩᱡᱽ ᱨᱤᱧ ᱧᱮᱞ ᱟᱠᱟᱫᱟ, 3 ᱪᱟᱸᱫᱚ ᱨᱮᱭᱟᱜ ᱮ ᱮᱢᱟ ᱠᱚ ᱠᱟᱱᱟ ᱱᱩᱭ, 1 ᱡᱩᱱ ᱠᱷᱚᱱ ᱜᱮ 3 ᱪᱟᱸᱫᱚ ᱨᱮ ᱮᱢᱟ, ᱡᱩᱱ, ᱡᱩᱞᱟᱭ, ᱟᱜᱚᱥᱴ᱾ ᱚᱱᱟᱛᱮ ᱠᱩᱥᱤᱧ ᱟᱴᱠᱟᱨᱮᱫ ᱠᱟᱱᱟ᱾ ᱟᱨ ᱚᱱᱠᱟᱛᱮ ᱛᱮᱦᱮᱧ ᱟᱞᱮ ᱥᱟᱛ ᱡᱚᱱ ᱨᱮᱭᱟᱜ ᱢᱮᱱᱫᱚ 3 ᱪᱟᱸᱫᱚ ᱨᱮᱭᱟᱜ 110 ᱠᱮᱡᱤ ᱦᱩᱭᱩᱜ ᱠᱟᱱᱟ ᱥᱟᱛ ᱡᱚᱱ ᱨᱮᱭᱟᱜ᱾ ᱛᱚ ᱚᱱᱠᱟ ᱞᱮᱠᱟᱛᱮ ᱛᱮᱦᱮᱧ ᱴᱷᱮᱞᱟᱧ ᱤᱫᱤᱭᱮᱫᱟ ᱟᱨ ᱠᱩᱥᱤᱧ ᱵᱩᱡᱷᱟᱹᱣᱮᱫ ᱠᱟᱱᱟ, ᱪᱮᱫᱟᱜ ᱥᱮ ᱤᱧ ᱠᱚᱝᱜᱨᱮᱥ ᱛᱟᱦᱮᱸ ᱠᱟᱱ ᱚᱠᱛᱮ ᱨᱮ ᱟᱥᱟᱢ ᱨᱮ ᱩᱱ ᱚᱠᱛᱮ ᱫᱚ ᱤᱧ ᱛᱤᱣᱤᱧ ᱛᱤᱧ ᱟᱹᱜᱩᱭᱮᱫ ᱠᱟᱱ ᱛᱟᱦᱮᱱᱟ᱾ ᱟᱨ ᱱᱤᱛᱚᱜ ᱤᱧ ᱴᱷᱮᱞᱟᱧ ᱤᱫᱤᱭᱟ᱾ ᱟᱨ ᱱᱮᱠᱥᱴ 5 ᱵᱚᱪᱷᱚᱨ ᱛᱟᱭᱱᱚᱢ ᱡᱩᱫᱤ ᱟᱨᱦᱚᱸ BJP ᱥᱚᱨᱠᱟᱨ ᱟᱥᱟᱢ ᱨᱮ ᱨᱟᱡᱟ, ᱮᱱᱛᱮᱠᱷᱟᱱ ᱜᱟᱹᱰᱤ ᱛᱤᱧ ᱤᱫᱤᱭᱟ, ᱜᱟᱹᱰᱤᱧ ᱤᱫᱤᱭᱟ ᱟᱨ ᱪᱟᱣᱞᱮᱧ ᱟᱹᱜᱩᱭᱟ, ᱨᱮᱥᱚᱱ ᱠᱟᱨᱰ, ᱨᱮᱥᱚᱱ ᱪᱟᱣᱞᱮ᱾ ᱤᱧ ᱱᱚᱣᱟ ᱠᱩᱥᱤᱧ ᱟᱴᱠᱟᱨᱮᱫ ᱠᱟᱱᱟ᱾ ᱪᱟᱣᱞᱮ᱾ ᱪᱮᱫ ᱪᱟᱣᱞᱮ? BPL᱾ BPL᱾ ᱛᱤᱱᱟᱹᱜ ᱠᱮᱡᱤᱢ ᱧᱟᱢ ᱠᱮᱫᱟ? ᱤᱧ ᱵᱟᱹᱧ ᱦᱤᱥᱟᱹᱵ ᱠᱟᱜᱼᱟ᱾ ᱮᱱᱦᱚᱸ ᱟᱭᱰᱤᱭᱟ? ᱛᱤᱱᱟᱹᱜ ᱦᱚᱲ ᱯᱮ? ᱚᱱᱟ 50᱾ ᱦᱮᱸ, 50? ᱥᱟᱛ ᱡᱚᱱ᱾ 50 ᱠᱮᱡᱤ? ᱥᱟᱛ ᱡᱚᱱ ᱠᱷᱟᱡ ᱛᱤᱱᱟᱹᱜ ᱪᱟᱸᱫᱳ ᱨᱮᱭᱟᱜ ᱮᱢ ᱟᱹᱜᱩ ᱠᱮᱫᱟ ᱱᱚᱣᱟ? 3 ᱪᱟᱸᱫᱳ᱾ 3 ᱪᱟᱸᱫᱳ ᱨᱮᱭᱟᱜ᱾ ᱛᱚᱵᱮ 110 ᱠᱮᱡᱤ ᱵᱮᱱ ᱧᱟᱢ ᱠᱮᱫᱟ᱾ ᱦᱮᱸ᱾ ᱟᱨ ᱞᱟᱦᱟ ᱪᱮᱫ ᱞᱮᱠᱟ ᱯᱮ ᱧᱟᱢ ᱵᱟᱲᱟᱭᱮᱫ ᱠᱟᱱ ᱛᱟᱦᱮᱱᱟ ᱟᱯᱮ ᱨᱮᱥᱚᱱ ᱪᱟᱣᱞᱮ? ᱤᱱᱠᱟᱹ ᱜᱮ ᱪᱚᱞᱚ ᱧᱟᱢᱮᱫ ᱠᱟᱱ ᱛᱟᱦᱮᱱᱟ᱾ ᱱᱚᱣᱟ ᱠᱷᱚᱡ ᱱᱤᱱᱟᱹᱜ ᱠᱟᱛᱮ ᱞᱮ ᱧᱟᱢᱮᱫ ᱛᱟᱦᱮᱱᱟ, ᱱᱤᱱᱟᱹᱜ ᱠᱟᱛᱮ᱾ ᱱᱤᱱᱟᱹᱜ ᱠᱟᱛᱮ? ᱱᱤᱛᱚᱜ ᱠᱩᱥᱤᱢ ᱟᱹᱭᱠᱟᱹᱣ ᱫᱟ ᱥᱮ ᱵᱟᱝ ᱟᱢ? ᱠᱩᱥᱤ ᱜᱮᱧ ᱟᱹᱭᱠᱟᱹᱣ ᱫᱟ᱾ ᱠᱩᱥᱤ ᱜᱮᱢ ᱟᱹᱭᱠᱟᱹᱣ ᱫᱟ? ᱦᱮᱸ᱾ ᱪᱮᱫ ᱞᱮᱠᱟᱢ ᱚᱱᱩᱵᱷᱚᱵ ᱫᱟ ᱟᱢ ᱱᱤᱛᱚᱜ ᱟᱥᱟᱢ ᱥᱚᱨᱠᱟᱨ, ᱱᱤᱛᱚᱜ ᱪᱮᱫ ᱞᱮᱠᱟ ᱫᱷᱚᱱᱭᱚᱵᱟᱫ ᱪᱮᱫ ᱮᱢ ᱮᱢᱟᱭᱟ? ᱥᱟᱨᱦᱟᱣ ᱡᱚᱦᱟᱨ ᱪᱮᱫ ᱮᱢ ᱮᱢᱟᱭᱟ? ᱡᱚᱦᱟᱨᱟᱭ ᱦᱩᱭᱩᱜᱼᱟ᱾ ᱮᱢ ᱱᱟᱭ ᱯᱮ ᱪᱟᱸᱫᱚ᱾ ᱠᱩᱥᱤ ᱵᱮᱱ ᱟᱹᱭᱠᱟᱹᱣ ᱫᱟ ᱥᱮ ᱵᱟᱝ ᱨᱮᱥᱚᱱ ᱠᱟᱨᱰ? ᱦᱮᱸ᱾ ᱱᱚᱣᱟ ᱨᱮᱸᱜᱮᱡ ᱫᱤᱱ ᱨᱮ? ᱦᱮᱸ, ᱨᱮᱸᱜᱮᱡ ᱫᱤᱱ ᱨᱮ ᱡᱚᱢ ᱦᱩᱲᱩ ᱠᱚ ᱨᱚᱦᱚᱲᱚᱜ ᱠᱟᱱ ᱛᱟᱯᱮᱭᱟ ᱥᱮ ᱵᱟᱝ ᱱᱤᱛᱚᱜ? ᱚᱱᱟ ᱫᱚ ᱟᱞᱚᱢ ᱟᱥᱚᱜᱼᱟ ᱮᱱᱛᱮ, ᱨᱚᱦᱚᱲ ᱫᱚ᱾ ᱱᱚᱜᱼᱚᱭ ᱫᱤᱱᱟᱹᱢ ᱜᱮ ᱫᱟᱜ ᱫᱟ᱾ ᱟᱫᱚ ᱱᱤᱭᱟᱹ ᱜᱮ ᱟᱵᱚ ᱵᱟᱧᱪᱟᱣ ᱞᱟᱹᱜᱤᱫ ᱵᱷᱟᱜᱮ ᱮᱢ ᱠᱟᱱᱟ ᱥᱚᱨᱠᱟᱨ᱾ ᱨᱮᱥᱚᱱ ᱠᱟᱨᱰ ᱢᱮᱱᱟᱜ ᱜᱮᱭᱟ ᱛᱚ? ᱦᱮᱸ᱾ ᱵᱷᱳᱴᱟᱨ ᱠᱟᱨᱰ, ᱟᱫᱷᱟᱨ ᱠᱟᱨᱰ ᱡᱚᱛᱚ ᱢᱮᱱᱟᱜ ᱜᱮᱭᱟ? ᱦᱮᱸ᱾ ᱴᱷᱤᱠ ᱜᱮᱭᱟ᱾ ᱯᱮ ᱪᱟᱸᱫᱚ ᱨᱮ ᱵᱮᱱ ᱟᱹᱜᱩ ᱠᱮᱫᱟ ᱵᱟᱝ? ᱦᱮᱸ᱾ ᱚᱠᱟ ᱟᱛᱳ ᱨᱮᱱ? ᱨᱟᱢᱮᱱᱫᱨᱚᱯᱩᱨ᱾ ᱪᱟᱣᱞᱮ᱾ ᱪᱮᱫ ᱪᱟᱣᱞᱮ? ᱚᱱᱮ BPL ᱪᱟᱣᱞᱮ᱾ ᱛᱤᱱᱟᱹᱜ ᱠᱟᱛᱮ ᱯᱮ ᱧᱟᱢᱟ ᱱᱤᱭᱟᱹ ᱵᱟᱨ ᱫᱚ? ᱱᱤᱭᱟᱹ ᱵᱟᱨ ᱫᱚᱞᱮ ᱧᱟᱢ ᱫᱟ ᱦᱟᱸᱜ ᱛᱷᱚᱲᱟ ᱜᱟᱱ ᱰᱷᱮᱨ ᱧᱚᱜ ᱜᱮ, ᱟᱨ ᱞᱟᱦᱟ ᱢᱟ ᱢᱟᱛᱨᱚ ᱛᱷᱚᱲᱟ ᱛᱷᱚᱲᱟ, ᱤᱱᱟᱹ 10 ᱠᱮᱡᱤ ᱠᱟᱛᱮ᱾ ᱟᱨ ᱱᱤᱛᱚᱜ ᱫᱚᱞᱮ ᱧᱟᱢᱟ ᱵᱚᱞᱮ, ᱚᱱᱠᱟ ᱠᱚ ᱢᱮᱱ ᱠᱟᱣᱟᱫ ᱞᱮᱭᱟ᱾ 3 ᱢᱟᱥ, 3 ᱢᱟᱥ ᱨᱮᱭᱟᱜ᱾ 3 ᱢᱟᱥ ᱨᱮᱭᱟᱜ? ᱦᱮᱸ᱾ ᱵᱟᱝ, ᱞᱟᱦᱟ ᱚᱱᱠᱟ ᱵᱟᱞᱮ ᱧᱟᱢᱮᱫ ᱛᱟᱦᱮᱸᱜᱼᱟ᱾ ᱱᱚᱜᱼᱚᱭ ᱱᱟᱦᱟᱜ ᱛᱤᱦᱤᱧ ᱜᱮ ᱮᱦᱚᱵᱚᱜ ᱠᱟᱱᱟ᱾ ᱪᱷᱚᱭ ᱡᱚᱱ᱾ ᱪᱷᱚᱭ ᱡᱚᱱ᱾ ᱦᱮᱸ᱾ ᱛᱚᱵᱮ 3 ᱢᱟᱥ ᱨᱮᱭᱟᱜ ᱯᱮ ᱧᱟᱢᱟ? ᱦᱮᱸ, ᱦᱚᱲᱚᱜᱼᱟ᱾ ᱟᱫᱚ ᱚᱱᱟᱛᱮ ᱵᱚᱞᱮ ᱚᱱᱮ ᱛᱤᱦᱤᱧ ᱫᱚ, ᱦᱮᱸ, ᱜᱤᱫᱽᱨᱟᱹ ᱠᱚ ᱯᱟᱸᱡᱟ ᱟᱹᱜᱩ ᱠᱟᱹᱫᱤᱧᱟ, ᱵᱟᱠᱚ ᱛᱟᱦᱮᱱᱟ ᱜᱤᱫᱽᱨᱟᱹ ᱦᱚᱸ ᱚᱲᱟᱜ ᱨᱮ᱾ ᱟᱫᱚ ᱚᱱᱟᱛᱮ ᱱᱚᱜᱼᱚᱭ ᱛᱤᱦᱤᱧ ᱫᱚ ᱜᱤᱫᱽᱨᱟᱹ ᱥᱟᱞᱟᱜ ᱤᱧ ᱦᱮᱡ ᱠᱟᱱᱟ, ᱜᱚᱲᱚᱢ ᱜᱤᱫᱽᱨᱟᱹ ᱥᱟᱞᱟᱜ ᱛᱮ᱾ ᱠᱩᱥᱤ ᱫᱚ ᱤᱧ ᱫᱚ ᱠᱩᱥᱤ ᱜᱤᱧ ᱟᱹᱭᱠᱟᱹᱣ ᱫᱟ᱾ ᱦᱮᱸ, ᱟᱹᱰᱤ ᱠᱩᱥᱤ ᱜᱤᱧ ᱟᱹᱭᱠᱟᱹᱣ ᱫᱟ᱾ ᱤᱧ ᱱᱚᱰᱮ ᱰᱤᱞᱟᱨ ᱴᱷᱮᱡ ᱦᱟᱸᱜ BPL ᱪᱟᱣᱞᱮ ᱟᱹᱜᱩᱧ ᱦᱮᱡ ᱟᱠᱟᱱᱟ᱾ ᱱᱤᱭᱟᱹ ᱯᱮ ᱧᱟᱢ ᱮᱫᱟ? ᱱᱤᱛᱚᱜ ᱥᱚᱨᱠᱟᱨᱟᱜ ᱱᱤᱨᱫᱮᱥ ᱞᱮᱠᱟᱛᱮ ᱱᱚᱣᱟ ᱡᱩᱱ ᱠᱷᱚᱱ ᱟᱜᱚᱥᱴ ᱦᱟᱹᱵᱤᱡ 3 ᱢᱟᱥ ᱨᱮᱭᱟᱜ ᱪᱟᱣᱞᱮ ᱞᱮ ᱧᱟᱢ ᱮᱫᱟ᱾ ᱟᱫᱚ ᱟᱞᱮ ᱫᱚ ᱦᱟᱸᱜ ᱞᱤᱥᱴ ᱨᱮ ᱯᱮ ᱦᱚᱲ ᱢᱮᱱᱟᱜ ᱞᱮᱭᱟ, ᱟᱨ ᱱᱤᱭᱟᱹ ᱵᱟᱨ ᱫᱚ ᱦᱟᱸᱜ ᱛᱷᱚᱲᱟ ᱰᱷᱮᱨ ᱧᱚᱜ ᱪᱟᱣᱞᱮ ᱞᱮ ᱧᱟᱢᱟ᱾ ᱢᱚᱴᱟᱢᱩᱴᱤ ᱟᱹᱰᱤᱜᱟᱱ ᱦᱟᱥᱟ ᱡᱟᱭᱜᱟ ᱦᱚᱸ ᱵᱟᱹᱱᱩᱜᱼᱟ, ᱢᱮᱱᱠᱷᱟᱱ ᱮᱱᱦᱚᱸ ᱠᱷᱟᱹᱞᱤ ᱞᱮ ᱡᱚᱢ ᱠᱩᱞᱟᱹᱜ ᱠᱟᱱᱟ᱾ ᱢᱮᱱᱠᱷᱟᱱ ᱱᱤᱭᱟᱹ ᱵᱟᱨ ᱡᱩᱫᱤ ᱱᱚᱝᱠᱟ ᱢᱤᱫ ᱫᱚᱢ ᱨᱮ 3 ᱢᱟᱥ ᱨᱮᱭᱟᱜ ᱪᱟᱣᱞᱮ ᱞᱮ ᱧᱟᱢᱟ, ᱢᱚᱴᱟᱢᱩᱴᱤ ᱢᱚᱡᱽ ᱞᱮ, ᱚᱠᱟᱴᱟᱜ ᱦᱩᱲᱩ ᱨᱚᱦᱚᱭ ᱫᱤᱱ ᱥᱤᱡᱮᱱ ᱨᱮ ᱢᱚᱡᱽ ᱡᱚᱢ ᱧᱩ ᱦᱩᱭᱩᱜ ᱛᱟᱞᱮᱭᱟ᱾ ᱠᱚᱝᱜᱨᱮᱥ ᱚᱠᱛᱮ ᱫᱚ ᱤᱧ ᱫᱚ BPL ᱠᱚᱫᱚ ᱵᱟᱹᱧ ᱧᱟᱢᱮᱫ ᱠᱟᱱ ᱛᱟᱦᱮᱸᱫ, ᱟᱨ ᱤᱧ ᱵᱟᱵᱟ ᱦᱚᱸ ᱤᱱᱟᱹᱜ ᱦᱟᱲᱟᱢᱚᱜ ᱠᱟᱱᱟᱭ, ᱵᱟᱭ ᱧᱟᱢᱮᱫ ᱠᱟᱱ ᱛᱟᱦᱮᱸᱫ᱾ BJP ᱥᱚᱨᱠᱟᱨ ᱠᱷᱚᱱ ᱤᱧ ᱵᱟᱵᱟ ᱧᱟᱧᱟᱢᱮ ᱮᱦᱚᱵ ᱮᱱᱟ, ᱟᱨ ᱤᱱᱟᱹ ᱛᱟᱭᱚᱢ ᱨᱮ ᱡᱚᱠᱷᱚᱱ ᱤᱧ ᱦᱚᱸ ᱟᱹᱰᱤ ᱫᱤᱱ ᱨᱮ ᱵᱷᱮᱜᱟᱨ ᱦᱚᱲ ᱠᱟᱹᱱᱟᱹᱧ, ᱛᱚᱵᱮ ᱱᱤᱛᱚᱜ ᱫᱚ ᱤᱧ ᱦᱚᱸ ᱜᱷᱟᱨᱚᱸᱡᱽ ᱠᱚ, ᱯᱷᱮᱢᱮᱞᱤ ᱠᱚ ᱵᱷᱮᱜᱟᱨ ᱜᱮᱛᱮ ᱤᱧ ᱦᱚᱸ ᱱᱤᱛᱚᱜ ᱫᱚᱧ ᱧᱟᱢ ᱮᱫᱟ᱾ ᱱᱤᱛᱚᱜ ᱫᱚ ᱢᱚᱴᱟᱢᱩᱴᱤ BJP ᱥᱚᱨᱠᱟᱨ ᱥᱟᱨᱦᱟᱣ ᱤᱧ ᱮᱢᱟᱭ ᱠᱟᱱᱟ, ᱡᱮᱦᱮᱛᱩ ᱢᱤᱫᱴᱮᱱ ᱜᱤᱫᱽᱨᱟᱹ ᱠᱷᱚᱱ ᱮᱦᱚᱵ ᱠᱟᱛᱮ, ᱡᱟᱦᱟᱸᱭ ᱡᱚᱢ ᱪᱮᱫ ᱜᱤᱫᱽᱨᱟᱹ ᱠᱷᱚᱱ ᱮᱦᱚᱵ ᱠᱟᱛᱮ ᱡᱚᱛᱚ ᱦᱚᱲ ᱞᱟᱹᱜᱤᱫ ᱢᱚᱡᱽ ᱵᱮᱵᱚᱥᱛᱷᱟᱭ ᱦᱟᱛᱟᱣ ᱠᱟᱜᱼᱟ ᱟᱨ ᱪᱟᱣᱞᱮ ᱠᱚ ᱴᱷᱤᱠ ᱴᱷᱟᱠ ᱮ ᱮᱢᱚᱜ ᱠᱟᱱᱟ᱾ ᱢᱚᱴᱟᱢᱩᱴᱤ ᱵᱮᱥ, ᱢᱟᱱᱮ ᱢᱚᱡᱽ ᱫᱤᱱ ᱨᱮᱜᱮ ᱢᱚᱡᱽ ᱥᱴᱮᱯ ᱮ ᱥᱟᱵ ᱟᱠᱟᱜᱼᱟ᱾ ᱟᱨ ᱱᱚᱣᱟ ᱤᱭᱟᱹ ᱛᱮᱜᱮ ᱥᱟᱨᱦᱟᱣ ᱮᱢᱟᱭ ᱫᱚ, ᱡᱮᱦᱮᱛᱩ ᱯᱟᱵᱽᱞᱤᱠ ᱞᱟᱹᱜᱤᱫ ᱥᱮ ᱟᱵᱚ ᱫᱤᱥᱚᱢ ᱦᱚᱲ ᱞᱟᱹᱜᱤᱫ ᱟᱥᱟᱢ ᱨᱮ ᱠᱳᱱᱳ ᱛᱮᱦᱮᱧ ᱫᱷᱟᱹᱨᱤᱡ BPL ᱤᱫᱤ ᱠᱟᱛᱮ ᱠᱳᱱᱳ ᱵᱮᱢᱮᱡᱟᱞᱤ ᱫᱚ ᱱᱚᱣᱟ ᱟᱛᱳ ᱨᱮ ᱵᱟᱝ ᱦᱩᱭ ᱠᱟᱱᱟ, ᱱᱚᱣᱟ ᱦᱟᱹᱛᱤᱜᱚᱲ ᱟᱛᱳ ᱨᱮ᱾ ᱟᱨ ᱢᱚᱡᱽ ᱜᱮ ᱦᱚᱸᱜᱼᱚᱭ ᱰᱤᱞᱟᱨ ᱦᱚᱸ ᱢᱚᱴᱟᱢᱩᱴᱤ ᱪᱟᱞᱟᱣ ᱟᱹᱜᱩ ᱟᱠᱟᱫᱼᱟᱭ ᱥᱮ ᱪᱟᱞᱟᱣ ᱵᱟᱱᱟᱣ ᱮᱫᱟᱭ᱾ ᱟᱨ ᱤᱱᱠᱟ ᱞᱮᱠᱟᱛᱮ ᱱᱤᱛᱚᱜ ᱟᱨᱦᱚᱸ ᱵᱚᱪᱷᱚᱨ ᱵᱚᱪᱷᱚᱨ ᱡᱟᱦᱟᱸ ᱫᱚ ᱜᱤᱫᱽᱨᱟᱹ ᱠᱚ ᱵᱚᱞᱚ ᱤᱫᱤᱜ ᱠᱟᱱᱟ ᱠᱚ, ᱞᱟᱦᱟ ᱫᱚ ᱚᱱᱠᱟ ᱥᱤᱥᱴᱮᱢ ᱵᱟᱝ ᱛᱟᱦᱮᱸ ᱠᱟᱱᱟ᱾ ᱢᱚᱴᱟᱢᱩᱴᱤ ᱟᱭᱢᱟ ᱜᱟᱱ ᱤᱧ ᱦᱚᱸ ᱧᱮᱧᱮᱞ ᱨᱮᱧ ᱛᱟᱦᱮᱸ ᱠᱟᱱᱟ ᱡᱮ ᱟᱭᱢᱟ ᱜᱟᱱ ᱜᱷᱟᱨᱚᱸᱡᱽ ᱚᱱᱠᱟ ᱜᱮ BPL ᱵᱟᱠᱚ ᱧᱟᱢᱮᱫ ᱠᱟᱱ ᱛᱟᱦᱮᱸᱱᱟ᱾ ᱛᱚ ᱱᱩᱠᱩ ᱠᱚ ᱱᱤᱛᱚᱜ ᱯᱨᱟᱭ ᱱᱚᱣᱟ ᱴᱚᱞᱟ ᱨᱮ ᱡᱚᱛᱚ ᱦᱚᱲ ᱧᱟᱢ ᱪᱟᱵᱟ ᱞᱮᱠᱟ ᱢᱮᱱᱟᱜ ᱠᱚᱣᱟ᱾ ᱟᱨ ᱦᱚᱸ ᱤᱧ ᱦᱚᱸ ᱧᱟᱢ ᱠᱟᱹᱱᱟᱹᱧ᱾ ᱚᱱᱟᱛᱮ ᱞᱟᱦᱟ ᱫᱤᱱ ᱫᱚ ᱚᱱᱠᱟ ᱯᱨᱚᱥᱮᱥ ᱵᱟᱝ ᱛᱟᱦᱮᱸ ᱠᱟᱱᱟ, ᱱᱤᱛᱚᱜ ᱯᱨᱚᱥᱮᱥ ᱠᱚ ᱥᱚᱨᱠᱟᱨ, BJP ᱥᱚᱨᱠᱟᱨᱮ ᱮᱰᱵᱷᱟᱱᱥ ᱧᱚᱜ ᱠᱟᱜᱼᱟ ᱟᱨ ᱢᱚᱡᱽ ᱥᱴᱮᱯ ᱮ ᱦᱟᱛᱟᱣ ᱠᱟᱜ ᱛᱮ ᱛᱮᱦᱮᱧ ᱡᱚᱛᱚ ᱦᱚᱲ ᱧᱟᱢ ᱞᱟᱹᱜᱤᱫ, ᱡᱚᱛᱚ ᱦᱚᱲ ᱡᱟᱦᱟᱱᱟᱜ ᱢᱤᱫ ᱵᱟᱨ ᱢᱩᱥᱠᱤᱞ ᱨᱮᱸᱜᱮᱡ ᱠᱷᱚᱡ ᱛᱷᱚᱲᱟ ᱜᱟᱱ ᱩᱯᱠᱟᱹᱨ ᱦᱩᱭ ᱟᱠᱟᱱᱟ ᱢᱮᱱ ᱠᱟᱛᱮ ᱤᱧ ᱟᱴᱠᱟᱨ ᱫᱟᱲᱮᱭᱟᱜ ᱠᱟᱱᱟ᱾